ᱟᱫᱚ ᱞᱟᱝ ᱧᱮᱞᱟ, ᱡᱚᱛᱚ ᱦᱚᱲ ᱠᱚ ᱰᱮᱵᱷᱞᱚᱯᱚᱜ ᱠᱟᱱᱟ ᱪᱮᱫᱟᱜ? ᱛᱤᱦᱤᱧ ᱦᱤᱱᱫᱩ ᱢᱚᱱᱫᱤᱨ ᱠᱚ ᱵᱮᱱᱟᱣ ᱠᱟᱱᱟ, ᱢᱚᱴ ᱠᱚ ᱵᱮᱱᱟᱣ ᱠᱟᱣᱱᱟ, ᱥᱤᱠᱪᱷᱟ ᱠᱮᱱᱫᱨᱚ ᱦᱮᱱᱟᱜ ᱛᱟᱠᱚᱣᱟ, ᱥᱚᱨᱚᱥᱚᱛᱤ ᱵᱤᱫᱽᱫᱟ ᱢᱚᱱᱫᱤᱨ, ᱥᱤᱥᱩ ᱢᱚᱱᱫᱤᱨ, ᱟᱨ ᱪᱮᱫ ᱪᱮᱫ ᱞᱮᱠᱟ ᱢᱚᱱᱫᱤᱨ ᱠᱚ ᱱᱚᱝᱠᱟ ᱠᱚ ᱡᱟᱦᱟᱸ ᱥᱤᱠᱪᱷᱚᱱ ᱥᱚᱝᱥᱛᱷᱟᱱ ᱠᱚ ᱠᱷᱩᱞᱟᱹᱣ ᱠᱟᱫᱟ, ᱚᱸᱰᱮ ᱠᱚ ᱯᱟᱲᱦᱟᱜ ᱛᱟᱠᱚᱣᱟ᱾ ᱟᱨ ᱚᱸᱰᱮ ᱠᱚ ᱯᱟᱲᱦᱟᱜ ᱛᱮᱜᱮ ᱟᱠᱚᱣᱟᱜ ᱠᱟᱞᱪᱟᱨ ᱠᱚ ᱞᱟᱹᱭ ᱟᱠᱚ ᱠᱟᱱᱟ᱾ ᱛᱤᱦᱤᱧ ᱡᱚᱞᱦᱟ ᱢᱩᱥᱞᱟᱹ ᱠᱚ ᱢᱚᱥᱡᱤᱫ ᱦᱮᱱᱟᱜ ᱛᱟᱠᱚᱣᱟ, ᱢᱟᱫᱽᱨᱟᱥᱟ ᱠᱚ ᱯᱟᱲᱦᱟᱣᱮᱫ ᱠᱚᱣᱟ᱾ ᱥᱠᱩᱞ ᱠᱟᱱ ᱛᱟᱠᱚ, ᱚᱸᱰᱮ ᱜᱮ ᱟᱠᱚᱣᱟᱜ ᱨᱤᱛᱤ ᱨᱮᱣᱟᱡᱽ, ᱟᱠᱚᱣᱟᱜ ᱡᱟᱦᱟᱸ ᱛᱟᱠᱚ ᱞᱤᱯᱤ, ᱚᱸᱰᱮ ᱠᱚ ᱪᱮᱫ ᱦᱚᱪᱚᱭᱮᱫ ᱠᱚᱣᱟ᱾ ᱤᱥᱟᱹᱭ ᱦᱚᱲ ᱦᱚᱸ ᱴᱷᱤᱠ ᱢᱤᱥᱚᱱ ᱨᱮ ᱠᱚ ᱯᱟᱲᱦᱟᱣ ᱠᱚᱣᱟ, ᱚᱱᱟ ᱫᱚ ᱥᱤᱠᱪᱷᱟ ᱞᱟᱹᱜᱤᱫ, ᱜᱤᱨᱡᱟᱹ ᱫᱚ ᱫᱷᱚᱨᱚᱢ ᱞᱟᱹᱜᱤᱫ᱾ 6 ᱫᱤᱱ ᱫᱚᱭ ᱯᱟᱲᱦᱟᱜᱼᱟ, ᱢᱤᱫ ᱫᱤᱱ ᱫᱚ ᱫᱷᱚᱨᱚᱢᱮ ᱪᱮᱫᱟ᱾ ᱟᱫᱚ ᱡᱚᱛᱚ ᱯᱚᱭᱥᱟ ᱫᱟᱱ ᱯᱩᱱᱭᱚ ᱚᱸᱰᱮ ᱩᱱᱠᱩᱣᱟᱜ ᱪᱟᱞᱟᱜ ᱠᱟᱱ ᱛᱟᱠᱚᱣᱟ᱾ ᱢᱮᱱᱠᱷᱟᱱ ᱟᱵᱚ ᱡᱟᱦᱮᱨ ᱛᱷᱟᱱ, ᱢᱟᱹᱡᱷᱤ ᱛᱷᱟᱱ ᱨᱮᱱ ᱦᱚᱲ ᱫᱚ ᱛᱤᱦᱤᱧ ᱥᱚᱡᱷᱮᱭᱚᱜ ᱠᱟᱱᱟ ᱵᱚᱱ, ᱰᱟᱸᱰᱚᱢᱚᱜ ᱠᱟᱱᱟ ᱵᱚᱱ, ᱱᱚᱣᱟ ᱴᱟᱠᱟ ᱫᱚ ᱡᱚᱢ ᱟᱨ ᱧᱩ ᱛᱮ, ᱡᱤᱞ ᱟᱨ ᱦᱟᱺᱰᱤ ᱟᱨ ᱵᱩᱞᱩᱝ ᱛᱮᱵᱚᱱ ᱪᱟᱵᱟᱭᱮᱫᱟ᱾ ᱛᱚ ᱱᱚᱣᱟ ᱴᱟᱠᱟ ᱡᱩᱫᱤ ᱵᱚᱱ ᱫᱚᱦᱚ ᱞᱮᱠᱷᱟᱱ, ᱯᱨᱚᱛᱮᱠ ᱦᱟᱯᱛᱟ ᱨᱮ ᱛᱤᱦᱤᱧ ᱢᱟᱹᱡᱷᱤ ᱛᱷᱟᱱ ᱨᱮᱵᱚᱱ ᱫᱩᱲᱩᱵ ᱞᱮᱱᱠᱷᱟᱱ, ᱡᱮ ᱟᱵᱚ ᱵᱟᱵᱚᱱ ᱰᱮᱵᱷᱞᱚᱯ ᱠᱚᱜᱼᱟ? ᱦᱩᱭ ᱠᱚᱜ ᱛᱟᱵᱚᱱᱟ᱾ ᱱᱚᱣᱟ ᱴᱟᱠᱟ ᱵᱚᱱ ᱫᱚᱦᱚ ᱞᱮᱠᱷᱟᱱ ᱟᱵᱚ ᱚᱠᱟ ᱵᱚᱱ ᱢᱮᱱ ᱫᱟᱲᱮ ᱠᱮᱭᱟ, ᱵᱚᱱ ᱪᱟᱞᱟᱣ ᱦᱤᱡᱩᱜᱼᱟ᱾ ᱛᱤᱦᱤᱧ ᱟᱵᱚ ᱢᱤᱞᱟᱹᱣ ᱠᱟᱛᱮ ᱛᱤᱦᱤᱧ ᱟᱵᱚ ᱡᱟᱦᱮᱨ ᱛᱷᱟᱱ ᱵᱚᱱ ᱜᱷᱮᱨᱟᱣ ᱫᱟᱲᱮ ᱠᱮᱭᱟ, ᱚᱱᱟ ᱯᱚᱭᱥᱟ ᱛᱮ ᱢᱟᱹᱡᱷᱤ ᱛᱷᱟᱱ ᱢᱚᱸᱡᱽ ᱧᱚᱜ ᱵᱚᱱ ᱡᱩᱛ ᱫᱟᱲᱮ ᱠᱮᱭᱟ᱾ ᱦᱮᱸ, ᱟᱪᱪᱷᱟ, ᱱᱚᱣᱟ ᱱᱟᱦᱟᱜ ᱢᱟᱦᱟᱥᱚᱭ ᱟᱹᱰᱤ ᱵᱮᱥ ᱠᱟᱛᱷᱟᱢ ᱞᱟᱹᱭ ᱥᱟᱰᱮ ᱠᱟᱫᱟ, ᱱᱟᱦᱟᱜ ᱤᱧ ᱤᱭᱟᱹᱣ ᱠᱟᱫᱟ ᱟᱨ ᱤᱧ ᱵᱩᱡᱷᱟᱹᱣ ᱠᱟᱫᱟ᱾ ᱡᱟᱦᱟᱱᱟᱜ ᱩᱱᱠᱩᱣᱟᱜ ᱠᱚᱢ ᱞᱟᱹᱭ ᱠᱮᱫᱟ, ᱡᱟᱦᱟᱸᱭ ᱦᱤᱱᱫᱩ ᱠᱚᱣᱟᱜ ᱩᱱᱠᱩ ᱢᱚᱱᱫᱤᱨ ᱢᱚᱡᱽ ᱢᱚᱡᱽ ᱠᱚ ᱵᱮᱱᱟᱣᱮᱫ ᱠᱟᱱᱟ, ᱟᱨ ᱱᱩᱠᱩ ᱮᱱᱛᱮᱫ ᱱᱩᱠᱩ ᱢᱩᱥᱞᱤᱢ ᱠᱚᱦᱚᱸ ᱟᱠᱚᱣᱟᱜ ᱱᱚᱣᱟ ᱢᱚᱥᱡᱤᱫ ᱨᱮ ᱦᱟᱸᱜ ᱠᱚ ᱵᱤᱪᱟᱹᱨᱮᱫ ᱠᱟᱱᱟ ᱠᱚ, ᱥᱮ ᱚᱸᱰᱮ ᱦᱚᱸᱠᱚ ᱫᱟᱱ ᱮᱫᱟ, ᱥᱮ ᱚᱸᱰᱮ ᱦᱚᱸ ᱡᱟᱦᱟᱸ ᱫᱟᱱ ᱯᱚᱭᱥᱟ ᱠᱚ ᱡᱟᱢᱟᱜ ᱠᱟᱱ ᱛᱟᱠᱚᱣᱟ, ᱚᱸᱰᱮ ᱦᱚᱸᱠᱚ ᱡᱟᱢᱟᱭᱮᱫ ᱠᱟᱱᱟ᱾ ᱟᱨ ᱥᱟᱶ ᱥᱟᱶᱛᱮ ᱱᱩᱠᱩ ᱤᱥᱟᱹᱭ ᱠᱚᱦᱚᱸ ᱱᱟᱦᱟᱜ ᱱᱚᱣᱟ ᱜᱤᱨᱡᱟᱹ ᱚᱲᱟᱜ ᱨᱮᱠᱚ ᱪᱟᱞᱟᱜ ᱠᱟᱱᱟ ᱟᱨ ᱜᱤᱨᱡᱟᱹ ᱚᱲᱟᱜ ᱨᱮ ᱚᱱᱠᱟ ᱜᱮ ᱟᱠᱚ ᱠᱚ ᱤᱭᱟᱹᱭᱮᱫ ᱠᱟᱱᱟ᱾ ᱟᱫᱚ ᱪᱮᱫ ᱱᱩᱠᱩ ᱠᱚ ᱡᱚᱛᱚ ᱫᱚ ᱱᱚᱣᱟ ᱯᱚᱭᱥᱟ ᱠᱚ ᱡᱟᱢᱟ ᱠᱟᱛᱮ ᱫᱚ ᱡᱚᱢ ᱧᱩ ᱫᱚ ᱵᱟᱝ ᱠᱚ ᱡᱚᱢ ᱧᱩᱭᱮᱫᱟ ᱱᱚᱣᱟ ᱠᱷᱚᱡ ᱫᱚ, ᱵᱟᱝ ᱥᱮ? ᱱᱩᱠᱩ ᱫᱚ ᱦᱟᱸᱜ ᱟᱠᱚᱣᱟᱜ ᱰᱮᱵᱷᱞᱚᱯ ᱞᱟᱹᱜᱤᱫ ᱫᱚ ᱛᱤᱱᱟᱹᱜ ᱜᱟᱱ ᱠᱚ ᱡᱚᱢᱟ ᱥᱮ ᱵᱟᱠᱚ ᱡᱚᱢᱟ, ᱢᱮᱱᱠᱷᱟᱱ ᱫᱚᱦᱚ ᱫᱚ ᱛᱚᱵᱮ ᱛᱚ ᱛᱤᱦᱤᱧ ᱧᱮᱞ ᱢᱮ, ᱟᱠᱚᱣᱟᱜ ᱥᱤᱠᱠᱷᱟ, ᱟᱠᱚᱣᱟᱜ ᱱᱤᱛᱤ ᱫᱷᱚᱨᱚᱢ ᱚᱸᱰᱮ ᱜᱮ ᱡᱚᱛᱚ ᱠᱚ ᱵᱟᱧᱪᱟᱣ ᱫᱚᱦᱚ ᱠᱟᱫᱟ᱾ ᱛᱤᱦᱤᱧ ᱟᱵᱚ ᱡᱟᱦᱮᱨ ᱛᱷᱟᱱ, ᱢᱟᱹᱡᱷᱤ ᱛᱷᱟᱱ, ᱡᱟᱦᱮᱨ ᱵᱚᱸᱜᱟ ᱦᱚᱲ ᱢᱟ ᱤᱥᱠᱩᱞ ᱦᱚᱸ ᱵᱟᱹᱱᱩᱜ ᱛᱟᱵᱚᱱᱟ, ᱟᱵᱚᱣᱟᱜ ᱞᱤᱯᱤ ᱦᱚᱸ ᱵᱟᱹᱱᱩᱜᱼᱟ, ᱢᱮᱱᱠᱷᱟᱱ ᱚᱞᱪᱤᱠᱤ ᱞᱤᱯᱤ ᱵᱚᱱ ᱟᱯᱱᱟᱨ ᱠᱟᱫᱟ, ᱢᱮᱱᱠᱷᱟᱱ ᱱᱚᱣᱟ ᱦᱚᱸ ᱵᱟᱝ ᱯᱟᱥᱚᱜ ᱠᱟᱱᱟ᱾ ᱫᱮᱵᱽᱱᱟᱜᱽᱨᱤ ᱢᱟ ᱛᱤᱦᱤᱧ ᱢᱟ ᱱᱚᱣᱟ ᱢᱟ ᱦᱟᱸᱜ ᱱᱩᱠᱩ ᱦᱤᱱᱫᱤ ᱠᱷᱚᱡ ᱜᱮ ᱦᱩᱭ ᱠᱟᱱᱟ᱾ ᱦᱤᱱᱫᱤ ᱠᱷᱚᱱ ᱠᱷᱟᱱ ᱢᱟ ᱫᱮᱵᱽᱱᱟᱜᱽᱨᱤ ᱢᱟᱱᱮ ᱱᱩᱠᱩ ᱫᱮᱵᱽ ᱥᱮᱵᱟ ᱠᱚᱫᱚ ᱵᱟᱵᱲᱮᱭᱟᱜ ᱞᱤᱯᱤ ᱦᱩᱭᱱᱟ᱾ ᱦᱮᱸ, ᱵᱚᱞᱮ ᱚᱱᱟ ᱢᱟ ᱦᱮᱸ ᱠᱟᱱ ᱜᱮ᱾ ᱟᱨ ᱱᱚᱰᱮ ᱦᱟᱸᱜ ᱡᱟᱦᱟᱸᱢ ᱞᱟᱹᱭᱫᱟ, ᱱᱤᱛᱚᱜ ᱢᱟ ᱟᱵᱚᱣᱟᱜ ᱥᱚᱢᱟᱡᱽ ᱨᱮ ᱡᱟᱦᱟᱸ ᱧᱮᱞᱚᱜᱚᱜ ᱠᱟᱱᱟ, ᱡᱟᱦᱟᱸᱴᱟᱜ ᱴᱟᱠᱟ ᱜᱮ ᱟᱵᱚ ᱢᱟ ᱡᱟᱦᱟᱸ ᱯᱷᱚᱱᱰ ᱨᱮᱭᱟᱜ ᱡᱟᱨᱣᱟ ᱞᱮᱱᱠᱷᱟᱱ, ᱡᱟᱦᱟᱸᱭ ᱰᱟᱸᱰᱚᱢ ᱴᱟᱠᱟ ᱥᱮ ᱮᱢᱟᱱ ᱛᱮᱭᱟᱜ ᱡᱟᱦᱟᱸᱴᱟᱜ ᱚᱱᱠᱟᱱᱟᱜ ᱦᱩᱭ ᱞᱮᱱᱠᱷᱟᱱ, 10 ᱜᱟᱨᱫᱟ ᱯᱚᱭᱥᱟ ᱟᱵᱚᱣᱟᱜ ᱦᱩᱭ ᱞᱮᱱᱠᱷᱟᱱ, ᱛᱚᱵᱮ ᱢᱟ ᱦᱟᱸᱜ ᱟᱵᱚ ᱢᱟ ᱟᱪᱟᱨ ᱵᱤᱪᱟᱹᱨ ᱠᱚᱨᱮ ᱦᱚᱸ ᱱᱚᱣᱟ ᱢᱟ ᱧᱩᱭ ᱥᱮᱫ ᱜᱮ, ᱡᱚᱢ ᱥᱮᱫ ᱜᱮ ᱪᱟᱞᱟᱜ ᱠᱟᱱ ᱛᱟᱵᱚᱱᱟ᱾ ᱟᱫᱚ ᱱᱚᱣᱟ ᱪᱮᱫ ᱞᱮᱠᱟ? ᱦᱮᱸ᱾ ᱛᱚᱵᱮ ᱚᱱᱟ ᱛᱮᱜᱮ ᱢᱮᱱ ᱠᱟᱛᱷᱟ ᱫᱚ ᱠᱟᱱᱟ ᱡᱮ ᱡᱟᱦᱮᱨ ᱛᱷᱟᱱ, ᱡᱟᱦᱮᱨ ᱵᱚᱸᱜᱟ ᱠᱚ ᱥᱟᱱᱛᱟᱞ, ᱛᱤᱦᱤᱧ ᱟᱵᱚᱣᱟᱜ ᱞᱤᱯᱤ ᱛᱮ, ᱚᱞ ᱪᱤᱠᱤ ᱛᱮ ᱡᱟᱦᱟᱸ ᱵᱚᱱ ᱧᱟᱢ ᱟᱠᱟᱫᱟ ᱥᱮᱵᱚᱱ ᱠᱷᱚᱸᱫᱽᱨᱚᱝ ᱩᱰᱩᱝ ᱟᱠᱟᱫᱟ, ᱱᱚᱝᱠᱟᱱᱟᱜ ᱞᱤᱯᱤ ᱢᱟᱱᱮ ᱮᱴᱟᱜ ᱦᱚᱲᱟᱜ ᱞᱤᱯᱤ ᱠᱷᱚᱱ ᱟᱞᱟᱫᱟ ᱜᱮᱭᱟ, ᱚᱠᱚᱭᱟᱜ ᱨᱮᱦᱚᱸ ᱵᱟᱝ ᱢᱤᱫᱚᱜ ᱠᱟᱱᱟ᱾ ᱡᱮᱭᱥᱮ ᱵᱚᱱ ᱢᱮᱱᱟ ᱨᱳᱢᱟᱱ ᱞᱤᱯᱤ, ᱨᱳᱢᱟᱱ ᱞᱤᱯᱤ ᱢᱟᱱᱮ ᱤᱝᱞᱤᱥ ᱠᱷᱚᱡ ᱩᱰᱩᱝ ᱠᱟᱱᱟ, ᱛᱚᱵᱮ ᱵᱚ ᱤᱝᱨᱮᱡᱟᱜ ᱠᱟᱱᱟ, ᱨᱳᱢᱟᱱ ᱫᱤᱥᱚᱢ ᱨᱮᱭᱟᱜ ᱠᱟᱱᱟ, ᱠᱟᱱᱟ ᱥᱮ? ᱦᱮᱸ, ᱦᱮᱸ, ᱨᱳᱢ ᱨᱮᱭᱟᱜ ᱠᱟᱱᱟ, ᱚᱱᱟ ᱨᱳᱢ ᱠᱷᱚᱡ᱾ ᱨᱳᱢ ᱨᱮᱭᱟᱜ ᱠᱟᱱᱟ᱾ ᱟᱫᱚ ᱚᱱᱟᱛᱮ ᱟᱵᱚᱣᱟᱜ ᱱᱤᱡᱚᱥᱥᱚ ᱞᱤᱯᱤ ᱦᱮᱱᱟᱜᱼᱟ, ᱱᱤᱡᱚᱥᱥᱚ ᱞᱤᱯᱤ ᱛᱮᱵᱚᱱ ᱚᱞ ᱯᱟᱲᱦᱟᱣᱟ, ᱥᱮ ᱟᱵᱚ ᱦᱚᱸᱵᱚᱱ ᱠᱷᱚᱫᱟᱭᱟ ᱡᱮ ᱥᱚᱢᱟᱡᱽ ᱨᱮ, ᱥᱮ ᱱᱚᱣᱟ ᱠᱚ ᱴᱟᱠᱟ ᱵᱚᱱ ᱞᱟᱲᱪᱟᱲᱟ ᱟᱨ ᱢᱤᱫᱴᱮᱱ ᱢᱟᱦᱟᱥᱚᱭ ᱵᱚᱱ ᱫᱚᱦᱚᱭᱟ, ᱜᱩᱨᱩᱠᱩᱞ ᱥᱚᱝᱥᱛᱷᱟ ᱞᱮᱠᱟ ᱱᱚᱣᱟ ᱵᱚᱱ ᱠᱷᱩᱞᱟᱹᱣᱟ, ᱟᱵᱚ ᱛᱮᱵᱚᱱ ᱪᱮᱫᱚᱜᱚᱜᱼᱟ, ᱡᱮᱢᱚᱱ ᱟᱵᱚᱨᱮᱱ ᱜᱤᱫᱽᱨᱟᱹ ᱟᱵᱚ ᱵᱚᱱ ᱱᱤᱭᱚᱢ ᱫᱷᱚᱨᱚᱢ ᱵᱚᱱ ᱯᱟᱲᱦᱟᱣ ᱠᱚᱣᱟ᱾ ᱛᱚᱵᱮ ᱪᱮᱫᱟᱜ ᱟᱵᱚᱣᱟᱜ ᱰᱮᱵᱷᱞᱚᱯ ᱵᱟᱝ ᱦᱩᱭᱩᱜᱼᱟ? ᱟᱫᱚ ᱛᱤᱦᱤᱧ ᱰᱟᱸᱰᱚᱢ ᱴᱟᱠᱟ ᱨᱮ ᱢᱮᱱᱫᱟ, ᱳᱦ, ᱚᱱᱟ ᱵᱷᱚᱨᱥᱟ ᱜᱮ ᱦᱮᱱᱟᱜ ᱢᱮ, ᱮᱲᱮ ᱥᱟᱞᱟ ᱜᱮ, ᱟᱨ ᱛᱤᱦᱤᱧ ᱧᱟᱢᱮᱢ, ᱡᱚᱢ ᱟᱨ ᱧᱩ ᱛᱮᱵᱚᱱ ᱪᱟᱵᱟᱭᱟ᱾ ᱟᱫᱚ ᱪᱟᱵᱟᱭᱮᱱᱟ ᱥᱮ, ᱵᱩᱞᱩᱝ ᱦᱟᱛᱟᱣ ᱠᱟᱛᱮ ᱵᱩᱞᱩᱝ ᱞᱮᱠᱟ ᱵᱚᱱ ᱞᱮ ᱟᱹᱛᱤᱜ ᱠᱟᱱᱟ᱾ ᱟᱫᱚ ᱛᱤᱦᱤᱧ ᱮᱴᱟᱜ ᱦᱚᱲ ᱴᱷᱮᱱ ᱱᱤᱛᱚᱜ ᱵᱚᱱ ᱠᱚᱠᱚᱭ ᱠᱟᱱᱟ, ᱫᱮᱱ ᱛᱤᱦᱤᱧ 5 ᱠᱤᱞᱳ ᱨᱟᱥᱚᱱ, ᱛᱤᱦᱤᱧ ᱫᱚ ᱢᱟᱭᱟ ᱥᱟᱢᱟᱱ ᱵᱟᱹᱧ ᱧᱟᱢ ᱮᱫᱟ, ᱛᱤᱦᱤᱧ ᱮᱴᱟᱜ ᱦᱚᱲ ᱨᱮᱢ ᱜᱩᱞᱟᱢ ᱮᱱᱟ ᱥᱮ ᱵᱟᱝ? ᱤᱱᱟᱹ ᱦᱤᱞᱳᱜ ᱚᱱᱮ ᱵᱚᱱ ᱜᱟᱞᱢᱟᱨᱟᱣ ᱠᱮᱫ ᱞᱮᱠᱟ, ᱛᱤᱦᱤᱧ ᱟᱵᱚ ᱠᱩᱴ ᱱᱟᱴ ᱵᱚᱱ ᱪᱟᱥᱚᱜ ᱠᱟᱱᱟ ᱟᱨ ᱟᱵᱚᱣᱟᱜ ᱪᱟᱥ ᱟᱱᱟᱡ ᱟᱵᱚ ᱵᱟᱵᱚᱱ ᱫᱟᱢ ᱫᱟᱲᱮᱭᱟᱜ ᱠᱟᱱᱟ, ᱦᱟᱹᱠᱩ ᱠᱚ ᱫᱟᱢ ᱮᱫᱟ᱾ ᱛᱮᱦᱮᱧ ᱟᱵᱚ ᱵᱚᱱ ᱮᱠᱛᱟ ᱞᱮᱱᱠᱷᱟᱱ, ᱮᱠᱡᱩᱴ ᱞᱮᱱᱠᱷᱟᱱ, ᱛᱮᱦᱮᱧ ᱱᱚᱣᱟ ᱟᱱᱟᱡᱽ ᱟᱵᱚ ᱚᱠᱟ ᱦᱤᱞᱳᱜ ᱵᱚᱱ ᱫᱟᱢᱟ, ᱮᱱᱦᱤᱞᱳᱜ ᱛᱮᱦᱮᱧ ᱱᱚᱣᱟ ᱜᱩᱞᱟᱢ ᱠᱷᱚᱱ ᱵᱚᱱ ᱢᱩᱠᱛᱤᱜᱼᱟ᱾ ᱮᱠᱟᱞ᱾ ᱡᱚᱛᱚ ᱦᱚᱲ ᱚᱞ ᱯᱟᱲᱦᱟᱣ ᱠᱟᱛᱮ ᱛᱮᱦᱮᱧ ᱱᱚᱣᱟ ᱜᱮ ᱜᱮᱭᱟᱱ ᱵᱩᱫᱽᱫᱷᱤ ᱨᱮ ᱦᱤᱡᱩᱜ ᱠᱷᱟᱡ ᱫᱚ ᱢᱮᱱᱫᱟ, ᱟᱢᱮᱢ ᱨᱚᱲ ᱠᱟᱱᱟ, ᱪᱮᱫ ᱥᱟᱹᱵᱩᱛ ᱦᱮᱱᱟᱜ ᱛᱟᱢᱟ? ᱮ ᱦᱳ, ᱥᱟᱹᱵᱩᱛ ᱵᱟᱹᱱᱩᱜ ᱠᱷᱟᱱ ᱟᱞᱚᱢ ᱨᱚᱲᱟ᱾ ᱥᱮ ᱪᱮᱫ? ᱧᱮᱞ ᱛᱟᱞᱟᱝ ᱢᱮ, ᱴᱷᱟᱹᱠᱩᱨ ᱯᱨᱚᱥᱟᱫᱽ ᱨᱮ ᱥᱟᱯᱟ ᱛᱮ ᱚᱞ ᱦᱮᱱᱟᱜᱼᱟ, ᱢᱩᱥᱞᱟᱹ 14 ᱯᱤᱲᱦᱤ ᱠᱚ ᱨᱟᱡᱽ ᱟᱠᱟᱫᱟ᱾ ᱟᱠᱵᱚᱨ, ᱵᱟᱵᱚᱨ, ᱦᱩᱢᱟᱭᱩ, ᱵᱟᱫᱥᱟᱦ, ᱱᱩᱠᱩ ᱠᱚ ᱧᱮᱞ ᱠᱚ ᱛᱟᱞᱟᱝ ᱢᱮ᱾ 1200 ᱤᱥᱣᱤ ᱨᱮᱠᱚ ᱨᱟᱡᱽ ᱞᱮᱫᱟ ᱩᱱᱠᱩ᱾ ᱟᱫᱚ ᱩᱱᱟᱹᱜ ᱱᱚᱜᱼᱚᱭ ᱦᱚᱨ ᱨᱮᱭᱟᱜ ᱞᱮᱵᱮᱫ ᱞᱟᱹᱴᱩᱢ, ᱜᱷᱟᱥ ᱞᱮᱠᱟ ᱠᱚ ᱞᱮᱵᱮᱫ ᱞᱟᱹᱴᱩᱢ ᱤᱫᱤ ᱠᱟᱜ ᱵᱚᱱᱟ, ᱵᱤᱨᱤᱫ ᱨᱮᱭᱟᱜ ᱴᱷᱟᱹᱭ ᱜᱮ ᱵᱟᱵᱚᱱ ᱧᱟᱢ ᱮᱫᱟ᱾ ᱤᱱᱟᱹ ᱵᱟᱫ ᱤᱝᱨᱮᱡᱽ ᱠᱚ ᱦᱮᱡ ᱮᱱᱟ, ᱚᱱᱟ ᱠᱚ ᱩᱱᱠᱩ ᱢᱩᱥᱞᱟᱹ ᱠᱷᱚᱱ ᱞᱟᱦᱟ ᱢᱟ ᱠᱚ ᱛᱟᱦᱮᱸ ᱠᱟᱱᱟ ᱠᱚ ᱟᱨᱭᱚ ᱥᱚᱢᱟᱡᱽ ᱵᱟᱞᱟ, ᱵᱟᱵᱲᱮ᱾ ᱩᱱᱠᱩ ᱠᱚ ᱵᱨᱮᱱ ᱣᱟᱥ ᱵᱚᱫᱚᱞ ᱠᱟᱜ ᱠᱚ, ᱩᱱᱠᱩ ᱠᱚ ᱞᱮᱵᱮᱫ ᱞᱟᱹᱴᱩᱢ ᱠᱟᱜ ᱠᱚ, ᱩᱱᱠᱩ ᱠᱷᱚᱱ ᱟᱹᱣᱨᱤ ᱵᱚᱱ ᱪᱷᱩᱴᱠᱟᱨᱟᱜ ᱛᱮᱜᱮ ᱛᱮᱦᱮᱧ ᱢᱩᱥᱞᱟᱹ ᱨᱟᱡᱽ ᱨᱮᱵᱚᱱ ᱵᱚᱞᱚᱭᱮᱱᱟ᱾ ᱢᱩᱥᱞᱟᱹ ᱨᱟᱡᱽ ᱨᱮ ᱵᱚᱞᱚ ᱠᱟᱛᱮ ᱛᱮᱦᱮᱧ ᱩᱱᱠᱩ ᱠᱷᱚᱱ ᱟᱹᱣᱨᱤ ᱵᱚᱱ ᱵᱩᱫᱽᱫᱷᱤ ᱛᱮᱜᱮ ᱛᱮᱦᱮᱧ ᱦᱟᱸᱜ, ᱛᱮᱦᱮᱧ ᱱᱩᱭ ᱤᱝᱨᱮᱡᱽ ᱮ ᱦᱮᱡ ᱮᱱᱟ᱾ ᱱᱩᱭ ᱟᱭᱟᱜ ᱞᱮᱠᱟᱭ ᱚᱨ ᱠᱮᱫ ᱵᱚᱱᱟ᱾ ᱱᱤᱛ ᱤᱱᱟᱹ ᱜᱚᱭᱚᱱ ᱨᱮᱜᱮ ᱦᱮᱱᱟᱜ ᱵᱚᱱᱟ᱾ ᱡᱟ ᱫᱚ ᱞᱟᱹᱭ ᱟᱹᱜᱩᱣᱟᱜ ᱠᱟᱛᱷᱟ ᱟᱹᱜᱩᱣᱟᱜ ᱤᱱᱟᱹ ᱜᱮᱵᱚᱱ ᱪᱟᱪᱚ ᱤᱫᱤᱭᱮᱫᱟ, ᱥᱩᱛᱩᱜ ᱤᱫᱤᱭᱮᱫᱟ᱾ ᱚᱠᱟ ᱥᱟᱹᱨᱤ ᱠᱟᱱᱟ, ᱚᱠᱟ ᱮᱲᱮ ᱠᱟᱱᱟ, ᱚᱠᱟ ᱟᱵᱚ ᱞᱟᱹᱜᱤᱫ ᱰᱮᱵᱷᱞᱚᱯ ᱦᱩᱭᱩᱜᱼᱟ, ᱟᱵᱚ ᱥᱟᱹᱨᱤ ᱦᱚᱲ ᱫᱟᱲᱮ ᱚᱠᱟᱴᱟᱜ ᱛᱮᱵᱚᱱ ᱧᱟᱢᱟ, ᱱᱚᱣᱟ ᱫᱚ ᱵᱟᱵᱚᱱ ᱥᱮᱸᱫᱽᱨᱟᱭᱟ᱾ ᱚᱞ ᱯᱟᱲᱦᱟᱣ ᱵᱚᱱᱟ ᱠᱚ ᱠᱷᱟᱹᱞᱤ ᱩᱱᱠᱩᱣᱟᱜ ᱤᱛᱤᱦᱟᱥ ᱨᱮᱜᱮ, ᱟᱵᱚᱣᱟᱜ ᱨᱮᱛᱚ ᱵᱟᱝ᱾ ᱟᱫᱚ ᱚᱞ ᱟᱵᱚᱱ ᱟᱵᱚ, ᱱᱚᱣᱟ ᱜᱮ ᱨᱟᱭᱴᱟᱨ ᱵᱚᱱ ᱵᱮᱱᱟᱜᱼᱟ ᱟᱨ ᱵᱚᱱ ᱪᱷᱟᱯᱟ ᱦᱚᱪᱚᱭᱟ᱾ ᱛᱤᱦᱤᱧ ᱥᱤᱞᱮᱵᱟᱥ ᱨᱮ ᱵᱟᱵᱚᱱ ᱥᱮᱞᱮᱫᱟ, ᱛᱤᱦᱤᱧ ᱟᱵᱚ ᱟᱛᱳ ᱴᱚᱞᱟ ᱨᱮᱵᱚᱱ ᱯᱟᱲᱦᱟᱣᱟ᱾ ᱟᱫᱚ ᱱᱚᱣᱟ ᱱᱟᱦᱟᱜ ᱢᱟᱦᱟᱥᱚᱭᱮᱢ ᱞᱟᱹᱭ ᱦᱚᱪᱚ ᱠᱮᱫᱟ, ᱡᱟᱦᱟᱸ ᱩᱱᱠᱩ ᱚᱠᱚᱭ ᱫᱚᱠᱚ ᱩᱱᱠᱩ ᱵᱟᱦᱟ ᱮᱱᱮᱡ ᱵᱟᱞᱟ ᱯᱮ ᱡᱟᱦᱟᱸ ᱯᱮ ᱟᱹᱜᱩ ᱞᱮᱫ ᱠᱚᱣᱟ, ᱦᱮᱸ, ᱦᱮᱸ, ᱦᱮᱸ᱾ ᱟᱨ ᱩᱱᱠᱩ ᱠᱚ ᱞᱟᱹᱭ ᱠᱮᱜᱼᱟ, ᱵᱟᱝᱢᱟ ᱚᱠᱟ ᱫᱚ ᱛᱩᱲᱩᱠ ᱫᱤᱥᱚᱢ, ᱵᱷᱟᱬ ᱫᱤᱥᱚᱢ ᱵᱚᱱ ᱦᱮᱡ ᱮᱱᱟ, ᱛᱚ ᱩᱱᱠᱩ ᱛᱩᱲᱩᱠᱟᱜ ᱵᱚᱛᱚᱨ ᱛᱮᱜᱮ ᱦᱟᱸᱜ ᱚᱱᱟ ᱠᱚᱫᱚ ᱠᱟᱹᱨᱤ ᱵᱟᱹᱪᱷᱤ ᱠᱚᱫᱚ ᱵᱚᱱ ᱤᱭᱟᱹᱣ ᱟᱠᱟᱫ ᱠᱚᱣᱟ, ᱥᱮ ᱵᱟᱝ? ᱟᱫᱚ ᱚᱸᱰᱮ ᱩᱱᱤ ᱥᱤᱢ ᱢᱟ ᱚᱱᱮ ᱠᱮᱵᱚᱞ ᱦᱚᱴᱚᱜ ᱮ ᱨᱮᱛᱟ ᱛᱚᱯᱟᱜ ᱠᱟᱱᱟ ᱱᱟᱹᱰᱨᱤ ᱟᱨ ᱤᱞ ᱛᱮᱫ ᱠᱚ ᱫᱚᱦᱚᱭᱮᱫᱟ᱾ ᱦᱚᱲ ᱫᱚ ᱚᱸᱰᱮ ᱫᱚ ᱵᱟᱠᱚ ᱫᱚᱦᱚᱭᱮᱫᱮ ᱠᱟᱱᱟ, ᱩᱱᱤ ᱫᱚᱠᱚ ᱩᱠᱩ ᱠᱮᱫᱮᱭᱟ᱾ ᱦᱮᱸ᱾ ᱢᱮᱱᱠᱷᱟᱱ ᱩᱱᱤ ᱛᱩᱲᱩᱠ ᱮ ᱫᱟᱹᱲ ᱠᱮᱫᱟ, "ᱦᱮᱸ ᱢᱟᱭᱟ, ᱱᱚᱝᱠᱟᱭ ᱯᱮ, ᱦᱮᱸ, ᱦᱮᱸ᱾ ᱱᱚᱝᱠᱟᱭ ᱯᱮ᱾" ᱟᱫᱚ ᱩᱱᱤ ᱦᱩᱠᱩᱢ ᱛᱮᱠᱚ, "ᱱᱚᱝᱠᱟᱭ ᱯᱮ, ᱡᱚᱛᱚ ᱜᱮ ᱡᱟᱵᱮ ᱠᱚᱯᱮ᱾" ᱟᱫᱚ ᱪᱮᱫ, ᱱᱩᱠᱩ ᱢᱟᱭᱟᱭ ᱢᱚᱰᱷᱟᱭᱮᱱᱟ᱾ ᱛᱚᱵᱮ ᱱᱤᱛᱚᱜ ᱫᱚ ᱦᱟᱸᱜ ᱦᱮᱸ, ᱟᱫᱚ ᱥᱟᱹᱨᱤ ᱪᱟᱞᱟᱣ ᱮᱱᱟ, ᱩᱱᱤᱭᱟᱜ ᱠᱟᱛᱷᱟ ᱵᱟᱵᱚᱱ ᱟᱸᱡᱚᱢᱟ᱾ ᱱᱤᱛᱚᱜ ᱫᱚ ᱛᱟᱭᱚᱢ ᱛᱮᱠᱚ ᱵᱚᱸᱜᱟ ᱠᱮᱫ ᱠᱚᱣᱟ ᱡᱚᱛᱚ᱾ ᱦᱮᱸ, ᱟᱫᱚ, ᱦᱮᱸ, ᱟᱫᱚ ᱱᱟᱦᱟᱜ ᱱᱚᱰᱮ ᱦᱟᱸᱜ ᱥᱟᱯᱷᱟ ᱛᱮ ᱡᱟᱦᱟᱸ ᱟᱢᱮᱢ ᱞᱟᱹᱭ ᱦᱚᱪᱚ ᱠᱮᱫᱟ, ᱵᱚᱞᱮ ᱚᱱᱟ ᱛᱮᱫᱚ ᱱᱚᱣᱟ ᱦᱩᱭᱩᱜ ᱠᱟᱱᱟ, ᱡᱟᱦᱟᱸ ᱩᱱᱠᱩ ᱛᱩᱲᱩᱠᱟᱜ ᱵᱚᱛᱚᱨ ᱛᱮ ᱟᱵᱚ ᱵᱚᱱ ᱚᱱᱠᱟ ᱞᱮᱫᱟ, ᱢᱮᱱᱠᱷᱟᱱ ᱚᱱᱠᱟ ᱫᱚ ᱱᱟᱦᱟᱜ ᱟᱵᱚᱣᱟᱜ ᱫᱚ ᱵᱟᱝ ᱠᱟᱱᱟ᱾ ᱦᱮᱸ᱾ ᱟᱫᱚ ᱱᱚᱣᱟ ᱫᱚ ᱦᱟᱸᱜ ᱛᱩᱲᱩᱠᱟᱜ ᱵᱚᱛᱚᱨ ᱛᱮ ᱚᱸᱰᱮ ᱵᱚᱱ ᱚᱱᱠᱟ ᱞᱮᱫᱟ, ᱥᱮ ᱵᱟᱝ? ᱦᱮᱸ, ᱦᱮᱸ᱾ ᱟᱫᱚ ᱱᱤᱛᱚᱜ ᱦᱚᱸ ᱛᱩᱲᱩᱠᱟᱜ ᱵᱚᱛᱚᱨ ᱢᱮᱱᱟᱜ ᱛᱟᱵᱚᱱ ᱜᱮᱭᱟ, ᱱᱤᱛ ᱦᱚᱸᱵᱚᱱ ᱚᱱᱠᱟᱭᱟ ᱥᱮ ᱪᱮᱫ ᱞᱮᱠᱟ? ᱦᱮᱸ, ᱟᱫᱚ ᱱᱤᱛ ᱦᱚᱸ ᱵᱩᱡᱷᱟᱹᱜ ᱠᱟᱱᱟ ᱵᱚᱛᱚᱨ, ᱚᱱᱟᱛᱮ ᱟᱞᱮ ᱴᱷᱮᱱ ᱤᱧ ᱢᱮᱛᱟ ᱠᱚᱣᱟ, ᱥᱟᱹᱨᱤ ᱠᱟᱛᱷᱟᱧ ᱞᱟᱹᱭ ᱠᱟᱱᱟ, ᱢᱮᱛᱟ ᱠᱚ ᱠᱟᱹᱱᱟᱹᱧ, "ᱩᱱᱤ ᱥᱤᱢ ᱮᱠᱫᱚᱢ ᱛᱟᱵ ᱩᱛᱟᱹᱨᱮ ᱯᱮ᱾" ᱦᱮᱸ᱾ ᱟᱫᱚ ᱠᱚ ᱢᱮᱱᱫᱟ, "ᱵᱟᱝ ᱭᱟ, ᱵᱟᱝ, ᱵᱟᱠᱚ ᱛᱟᱵ ᱠᱟᱫᱮ, ᱮᱱᱟᱱ ᱨᱮ ᱩᱱᱤ ᱛᱟᱵ ᱞᱮᱱᱟ, ᱟᱫᱚ ᱩᱱᱨᱮ ᱵᱚᱞᱮ ᱵᱚᱦᱚᱜ ᱟᱫ ᱞᱮᱱ ᱛᱟᱭᱟ᱾" ᱦᱮᱸ᱾ ᱟᱫᱚᱧ ᱢᱮᱛᱟᱫᱮᱭᱟ, "ᱴᱷᱤᱠ ᱜᱮᱭᱟ, ᱵᱚᱦᱚᱜ ᱟᱫ ᱞᱮᱱ ᱛᱟᱭᱟ, ᱛᱮᱦᱤᱧ ᱟᱫᱚᱜ ᱛᱟᱭᱟ ᱥᱮ ᱵᱟᱝ ᱟᱫᱚᱜ ᱛᱟᱭᱟ, ᱛᱮᱦᱤᱧ ᱵᱚᱱ ᱧᱮᱞᱟ, ᱢᱟ ᱛᱚᱯᱟᱜ ᱛᱟᱭ ᱯᱮ᱾" ᱢᱤᱫᱴᱮᱡ ᱦᱟᱲᱟᱢ ᱦᱚᱲᱮ ᱚᱱᱟᱨᱮ ᱤᱭᱟᱹᱭ ᱞᱟᱜᱟᱣ ᱠᱮᱫᱟ ᱵᱟᱫᱷᱟ᱾ ᱟᱨ ᱮᱱ ᱦᱤᱞᱳᱜ ᱫᱚ ᱤᱧ ᱰᱟᱹᱵᱽᱨᱟᱹ ᱥᱟᱯᱷᱟ ᱠᱟᱛᱮ ᱢᱚᱡᱽ ᱜᱤᱧ ᱪᱟᱞᱟᱣ ᱠᱟᱱᱟ᱾ ᱤᱧ ᱫᱚ ᱵᱟᱢ ᱥᱮᱱ ᱵᱟᱲᱟᱜᱼᱟ, ᱟᱪᱪᱷᱟᱧ ᱪᱟᱞᱟᱜ ᱠᱟᱱᱟ ᱛᱮᱦᱤᱧ᱾ ᱤᱧ ᱪᱟᱞᱟᱣ ᱞᱮᱱᱠᱷᱟᱱ ᱤᱧ ᱪᱮᱫ ᱠᱟᱛᱮᱧ ᱨᱚᱲᱟ ᱵᱟᱹᱵᱩ? ᱟᱫᱚ ᱫᱟᱹᱵᱤ ᱦᱮᱱᱟᱜ ᱛᱤᱧᱟᱹ, ᱟᱫᱚ ᱚᱱᱠᱟ ᱞᱮ ᱤᱭᱟᱹ ᱠᱮᱫᱮᱭᱟ, ᱚᱱᱮ ᱚᱱᱠᱟ ᱱᱟᱭᱠᱮ ᱦᱟᱲᱟᱢ ᱵᱟᱭ ᱵᱟᱛᱟᱣ ᱞᱮᱫᱟ, ᱩᱱᱤᱭᱟᱜ ᱠᱟᱛᱷᱟᱭ ᱪᱟᱞᱟᱣ ᱮᱫᱟ᱾ ᱦᱮᱸ᱾ ᱦᱚᱲᱟᱜ ᱵᱚᱛᱚᱨ ᱛᱚ ᱦᱮᱱᱟᱜ ᱛᱟᱢ, ᱯᱟᱥᱮᱡ ᱪᱮᱫ ᱪᱚ ᱦᱩᱭᱩᱜ, ᱱᱚᱜᱼᱚ ᱱᱚᱣᱟ ᱦᱮᱱᱟᱜ ᱛᱟᱵᱚᱱᱟ᱾ ᱦᱮᱸ᱾ ᱟᱫᱚ ᱚᱱᱟ ᱨᱮᱭᱟᱜ ᱢᱚᱛᱞᱚᱵ ᱱᱤᱛ ᱦᱚᱸ ᱩᱱᱠᱩ ᱛᱩᱲᱩᱠᱟᱜ ᱵᱚᱛᱚᱨ ᱢᱮᱱᱟᱜ ᱜᱮᱭᱟ᱾ ᱦᱮᱸ, ᱦᱮᱸ, ᱦᱮᱸ᱾ ᱚᱱᱟ ᱜᱮ ᱵᱟᱝ ᱪᱟᱵᱟᱜ ᱠᱟᱱᱟ᱾ ᱡᱚᱵᱠᱤ ᱟᱵᱚ ᱱᱚᱣᱟ ᱨᱮ ᱵᱟᱲᱟᱭ ᱛᱩᱞᱩᱡ ᱱᱩᱠᱩᱣᱟᱜ ᱵᱚᱛᱚᱨ ᱛᱮᱵᱚᱱ ᱚᱱᱠᱟ ᱞᱮᱫᱟ, ᱱᱤᱛ ᱦᱟᱸᱜ ᱚᱱᱟ ᱠᱚ ᱠᱟᱛᱷᱟ ᱟᱸᱡᱚᱢ ᱠᱟᱛᱮ ᱨᱮᱦᱚᱸ ᱚᱱᱟ ᱠᱚᱦᱚᱸ ᱵᱟᱵᱚᱱ ᱠᱞᱤᱭᱟᱨᱚᱜ ᱠᱟᱱᱟ ᱡᱮ ᱦᱟᱸᱜ ᱵᱚᱞᱮ ᱱᱚᱣᱟ ᱵᱚᱛᱚᱨ ᱛᱮᱵᱚᱱ ᱚᱱᱠᱟ ᱞᱮᱫᱟ᱾ ᱚᱱᱟ ᱨᱮᱭᱟᱜ ᱢᱚᱛᱞᱚᱵ ᱱᱤᱛ ᱦᱚᱸ ᱚᱱᱟ ᱵᱚᱛᱚᱨ ᱢᱮᱱᱟᱜ ᱜᱮᱭᱟ᱾ ᱟᱫᱚ ᱱᱚᱣᱟ ᱦᱤᱥᱟᱹᱵ ᱛᱮᱫᱚ ᱟᱢ ᱚᱠᱟᱨᱮ ᱫᱟᱲᱮᱢ ᱧᱟᱢᱟ? ᱟᱢ ᱢᱟᱢ ᱮᱲᱮ ᱟᱠᱟᱱ ᱛᱚ᱾ ᱦᱮᱸ, ᱦᱮᱸ, ᱦᱮᱸ᱾ ᱟᱫᱚ ᱥᱟᱹᱨᱤᱜᱮ ᱩᱱᱤ ᱥᱤᱢ ᱞᱮ ᱚᱱᱠᱟ ᱦᱚᱴᱚ ᱠᱟᱫᱮᱭᱟ ᱟᱨ ᱜᱚᱴᱟ ᱚᱱᱟ ᱯᱟᱨᱜᱟᱱᱟ ᱥᱮᱫ ᱛᱮᱞᱮ ᱵᱚᱸᱜᱟ ᱵᱟᱲᱟ ᱠᱮᱫ ᱠᱚᱣᱟ᱾ ᱦᱮᱸ᱾ ᱟᱫᱚ ᱩᱱᱤ ᱦᱟᱲᱟᱢ ᱫᱚ ᱵᱟᱭ ᱛᱟᱲᱟᱢ ᱫᱟᱲᱮᱭᱟᱜᱼᱟ᱾ ᱦᱮᱸ᱾ ᱟᱫᱚ ᱢᱮᱱᱫᱟᱭ, "ᱱᱩᱭ ᱥᱤᱢ ᱫᱚ ᱛᱤ ᱨᱮᱯᱮ ᱵᱚᱸᱜᱟᱭᱟ? ᱩᱱᱤ ᱥᱤᱢ ᱫᱚ ᱡᱤᱣᱮᱫ ᱮᱱᱟ, ᱛᱤᱸᱜᱩ ᱠᱟᱱᱟᱭ, ᱛᱤᱸᱜᱩ ᱠᱟᱱᱟ᱾" ᱟᱫᱚᱧ ᱢᱮᱱᱫᱟ, ᱡᱟᱦᱟᱸ ᱤᱧᱟᱹᱜ ᱥᱚᱠᱛᱤ ᱥᱮ ᱚᱱᱟ ᱵᱷᱚᱠᱛᱤ ᱵᱷᱟᱣᱱᱟ ᱢᱮᱱᱟᱜ, ᱩᱭᱦᱟᱹᱨ ᱢᱮᱱᱟᱜᱼᱟ, ᱱᱚᱣᱟ ᱫᱚ ᱡᱚᱥ ᱜᱮᱭᱟ᱾ ᱩᱱᱤ ᱥᱤᱢᱮ ᱡᱤᱣᱮᱫ ᱨᱩᱣᱟᱹᱲ ᱮᱱᱟ, ᱛᱤᱸᱜᱩᱭᱮᱱᱟ᱾ ᱤᱧ ᱧᱮᱞ ᱠᱮᱫ ᱛᱮ ᱤᱧᱟᱹᱜ ᱢᱮᱫ ᱛᱮ ᱡᱚᱛᱚ ᱥᱤᱨ ᱛᱚᱯᱟᱜ ᱜᱮᱛᱟᱭᱟ, ᱢᱤᱫᱴᱮᱡ ᱦᱚᱸ ᱵᱟᱹᱱᱩᱜ ᱛᱟᱭᱟ᱾ ᱚᱱᱟ ᱦᱚᱴᱚᱜ ᱢᱚᱛᱚ ᱜᱮ ᱛᱮ ᱚᱱᱟ ᱪᱮᱫ ᱠᱚ ᱢᱮᱛᱟᱜᱼᱟ, ᱚᱱᱟ ᱠᱚᱭᱚᱜ ᱨᱮᱱᱟᱜ ᱫᱟᱲᱮ, ᱚᱱᱟ ᱥᱤᱨ ᱛᱮ ᱚᱱᱟ ᱤᱭᱟᱹ ᱱᱩᱱᱰᱨᱤ ᱫᱚ ᱛᱚᱯᱟᱜ ᱜᱮᱛᱟᱭᱟ᱾ ᱦᱮᱸ᱾ ᱦᱮᱸ᱾ ᱟᱫᱚ ᱤᱱᱟᱹ ᱛᱮᱜᱤᱧ ᱵᱩᱡᱽ ᱠᱮᱫᱟ ᱵᱚᱞᱮ ᱴᱷᱤᱠ ᱟᱞᱮ ᱫᱚᱞᱮ ᱟᱸᱫᱷᱟ ᱜᱮᱭᱟ, ᱤᱧ ᱡᱟᱦᱟᱸᱧ ᱫᱟᱹᱵᱤ ᱠᱟᱫᱟ ᱱᱚᱣᱟ ᱠᱟᱛᱷᱟ ᱫᱚ ᱥᱟᱹᱨᱤ ᱜᱮᱭᱟ᱾ ᱦᱮᱸ᱾ ᱟᱫᱚ ᱛᱟᱭᱱᱚᱢ ᱛᱮ ᱟᱨᱦᱚᱸ ᱠᱚ ᱜᱮᱫ ᱫᱚᱦᱲᱟ ᱠᱮᱫᱮᱭᱟ, ᱟᱫᱚᱭ ᱜᱚᱡ ᱮᱱᱟ᱾ ᱦᱮᱸ᱾ ᱢᱮᱱᱠᱷᱟᱱ ᱤᱧᱟᱹᱜ ᱠᱟᱛᱷᱟ ᱜᱚᱝ ᱮᱱᱟ, ᱤᱧ ᱧᱮᱞ ᱠᱮᱫᱟ ᱤᱧᱟᱹᱜ ᱢᱮᱫ ᱛᱮ᱾ ᱦᱮᱸ᱾ ᱟᱫᱚ ᱚᱱᱟᱛᱮ ᱟᱫᱚᱢ ᱡᱟᱭᱜᱟ ᱨᱮᱫᱚ ᱠᱚ ᱢᱮᱱᱮᱫ, ᱱᱩᱠᱩ ᱠᱚ ᱢᱮᱱ ᱵᱟᱲᱟᱭᱮᱫ ᱠᱟᱱ ᱜᱮᱭᱟ ᱥᱮ ᱡᱟᱦᱟᱸᱭ ᱠᱚ ᱢᱮᱱᱟ, ᱦᱮᱸ, ᱚᱱᱠᱟ ᱞᱮᱱᱠᱷᱟᱱ ᱟᱫᱚᱢ ᱥᱟᱢᱵᱲᱟᱣᱟ᱾ ᱦᱮᱸ᱾ ᱟᱫᱚ ᱥᱟᱹᱨᱤᱱᱟᱜ ᱜᱮ ᱚᱱᱟ ᱱᱟᱹᱰᱨᱤ ᱠᱚᱦᱚᱸ ᱛᱚᱯᱟᱜ ᱠᱟᱛᱮ ᱵᱟᱭ ᱜᱚᱡ ᱞᱮᱱᱟ? ᱵᱟᱭ ᱜᱚᱡ ᱞᱮᱱᱟ᱾ ᱦᱮᱸ᱾ ᱟᱨ ᱚᱱᱟ ᱠᱚᱨᱮᱱ ᱢᱤᱫᱴᱮᱱ ᱜᱮ ᱟᱞᱮ ᱴᱷᱮᱱ ᱢᱮᱱᱟᱜ, ᱮᱴᱟᱜ ᱦᱚᱲ ᱫᱚᱠᱚ ᱫᱷᱮᱭᱟᱱ ᱫᱟ ᱥᱮ, ᱩᱱᱤ ᱦᱚᱲ ᱫᱚ ᱟᱫᱚ ᱱᱤᱛ ᱦᱚᱸ ᱦᱮᱱᱟᱭ ᱜᱮᱭᱟ, ᱩᱱᱤ ᱯᱩᱨᱟᱹ ᱞᱟᱹᱭ ᱫᱟᱲᱮᱭᱟᱜ ᱜᱮᱭᱟ ᱚᱱᱟ ᱥᱟᱹᱨᱤ ᱠᱟᱛᱷᱟ᱾ ᱩᱱᱤ ᱛᱩᱞᱩᱡ ᱜᱮᱞᱤᱧ ᱪᱟᱞᱟᱣ ᱠᱟᱱᱟ, ᱧᱮᱞ ᱠᱮᱫᱟᱢ ᱛᱚ? ᱦᱮᱸ᱾ ᱦᱮᱸ, ᱟᱫᱚ ᱱᱤᱛ ᱦᱚᱸ ᱚᱱᱠᱟ ᱢᱮᱛᱟ ᱠᱚ ᱠᱟᱱᱟ, ᱵᱟᱝ, ᱱᱚᱝᱠᱟᱭᱟᱵᱚᱱ, ᱪᱮᱫᱟᱜ? ᱟᱵᱚ ᱫᱚ ᱵᱚᱸᱜᱟ ᱦᱚᱲ ᱠᱟᱱᱟ ᱵᱚᱱ, ᱵᱚᱸᱜᱟᱭ ᱜᱮᱭᱟ ᱵᱚᱱ᱾ ᱦᱮᱸ᱾ ᱱᱚᱛᱮ ᱫᱚᱢ ᱢᱮᱱᱫᱟ ᱵᱚᱸᱜᱟ ᱦᱚᱲ ᱠᱟᱱᱟᱞᱮ, ᱵᱚᱸᱜᱟ ᱦᱚᱲ ᱠᱟᱱᱟᱞᱮ, ᱵᱚᱸᱜᱟᱭ ᱜᱮᱭᱟᱵᱚᱱ᱾ ᱦᱮᱸ᱾ ᱟᱫᱚ ᱛᱤᱦᱤᱧ ᱫᱚ ᱡᱟᱦᱟᱸ ᱞᱮᱠᱟ ᱦᱩᱭ ᱞᱮᱱᱠᱷᱟᱱ ᱫᱚ, ᱡᱟᱦᱟᱸ ᱞᱮᱠᱟ ᱦᱩᱭ ᱞᱮᱱᱠᱷᱟᱱ ᱫᱚ ᱪᱮᱫ, ᱵᱚᱸᱜᱟ ᱨᱮᱱ ᱞᱟᱹᱴᱩ ᱦᱚᱲ ᱫᱚᱵᱚᱱ ᱟᱵᱚ ᱠᱟᱱᱟ᱾ ᱛᱤᱦᱤᱧ ᱟᱵᱚ ᱚᱠᱟ ᱵᱚᱱ ᱢᱮᱱᱟ, ᱛᱤᱦᱤᱧ ᱱᱚᱣᱟ ᱜᱤᱧ ᱢᱮᱱᱟ, ᱡᱟᱦᱟᱸᱭ ᱴᱷᱮᱡ ᱠᱚ ᱢᱟᱱᱥᱤᱠ ᱢᱟᱱᱟᱱ ᱫᱟᱠᱚ, ᱦᱮᱸ᱾ ᱚᱠᱚᱭ ᱥᱚᱱᱟᱭ ᱠᱷᱚᱡᱚᱜ ᱠᱟᱱᱟ, ᱚᱠᱚᱭ ᱴᱟᱠᱟᱭ ᱜᱚᱜ ᱮᱫᱟ, ᱮ ᱦᱳ ᱛᱚᱵᱮ ᱴᱟᱠᱟᱭ ᱡᱚᱢᱟ ᱵᱚᱸᱜᱟ? ᱚᱱᱟ ᱜᱮᱛᱚ, ᱴᱟᱠᱟ ᱦᱚᱸᱠᱚ ᱩᱱᱠᱩ ᱠᱚ ᱡᱚᱢ ᱜᱮᱭᱟ᱾ ᱥᱚᱱᱟ ᱦᱚᱸᱭ ᱡᱚᱢ ᱮᱫᱟ᱾ ᱦᱮᱸ᱾ ᱥᱤᱢ ᱥᱩᱠᱨᱤ ᱵᱚᱱ ᱵᱚᱸᱜᱟᱭᱮᱫ ᱠᱚᱜᱮ᱾ ᱚᱱᱟ ᱵᱟᱫ ᱠᱟᱛᱮ ᱟᱨᱚ ᱢᱮᱱᱫᱟ ᱱᱤᱱᱟᱹᱜ ᱢᱤᱫ ᱵᱷᱩᱨᱤ ᱥᱚᱱᱟ ᱞᱟᱜᱟᱜᱼᱟ, ᱛᱟᱞᱟ ᱵᱷᱩᱨᱤ ᱥᱚᱱᱟ ᱞᱟᱜᱟᱜᱼᱟ, ᱦᱮᱸ᱾ ᱱᱤᱱᱟᱹᱜ ᱦᱟᱡᱟᱨ ᱴᱟᱠᱟ ᱞᱟᱜᱟᱜᱼᱟ᱾ ᱛᱚ ᱵᱚᱸᱜᱟ ᱦᱚᱸᱠᱚ ᱡᱚᱢ ᱜᱮᱭᱟ ᱥᱚᱱᱟ, ᱟᱨ ᱵᱚᱸᱜᱟ ᱦᱚᱸᱠᱚ ᱡᱚᱢ ᱜᱮᱭᱟ ᱴᱟᱠᱟ᱾ ᱦᱮᱸ᱾ ᱟᱫᱚ ᱛᱚᱵᱮ ᱪᱮᱫ ᱞᱮᱠᱟ ᱞᱟᱝ ᱯᱟᱹᱛᱭᱟᱹᱜᱼᱟ? ᱦᱮᱸ, ᱦᱮᱸ᱾ ᱛᱤᱦᱤᱧ ᱥᱤᱢ ᱥᱩᱠᱨᱤ ᱵᱚᱸᱜᱟ ᱛᱮᱢᱟᱧ ᱢᱟᱱᱟᱣ ᱠᱮᱫᱟ, ᱵᱚᱸᱜᱟᱭ ᱡᱚᱢ ᱠᱮᱫᱟ᱾ ᱦᱮᱸ᱾ ᱡᱚᱢ ᱫᱚ ᱪᱮᱫ ᱡᱚᱢ ᱠᱮᱫᱟ? ᱢᱟᱭᱟᱝ ᱮᱢ ᱡᱚᱨᱚ ᱟᱫᱮᱭᱟ, ᱢᱟᱭᱟᱝ ᱮ ᱡᱚᱢ ᱠᱮᱫᱟ᱾ ᱦᱮᱸ᱾ ᱟᱫᱚ ᱛᱤᱦᱤᱧ ᱚᱱᱟ ᱴᱟᱠᱟᱢ ᱠᱚᱭ ᱠᱮᱫᱟ, ᱵᱚᱸᱜᱟᱭ ᱦᱟᱛᱟᱣᱟ? ᱦᱮᱸ᱾ ᱚᱱᱟ ᱥᱚᱱᱟᱢ ᱠᱚᱭ ᱠᱮᱫᱟ, ᱪᱮᱫ ᱩᱱᱤ ᱥᱚᱱᱟ ᱩᱱᱤ ᱵᱚᱸᱜᱟᱭ ᱦᱟᱛᱟᱣᱟ? ᱦᱮᱸ, ᱮᱴᱟᱜ ᱦᱚᱲ ᱢᱟᱭᱟ ᱤᱫᱤ ᱯᱮ ᱡᱟᱦᱟᱸᱭ ᱜᱮ, ᱱᱚᱣᱟ ᱫᱚ ᱤᱧ ᱫᱚ ᱵᱟᱹᱧ ᱦᱟᱛᱟᱣᱟ, ᱵᱚᱸᱜᱟ ᱞᱟᱹᱜᱤᱫ ᱤᱧ ᱠᱚᱭ ᱠᱮᱫᱟ᱾ ᱛᱚᱵᱮ ᱡᱟᱦᱟᱸᱭ ᱦᱚᱲᱮ ᱤᱫᱤ ᱠᱮᱫ ᱠᱷᱟᱡ ᱩᱱᱤ ᱵᱚᱸᱜᱟᱭᱮᱱᱟ᱾ ᱦᱮᱸ, ᱮᱱᱛᱮ᱾ ᱩᱱᱤ ᱚᱠᱚᱭ ᱦᱟᱛ ᱠᱮᱫ ᱩᱱᱤ ᱵᱚᱸᱜᱟᱭᱮᱱᱟ᱾ ᱦᱮᱸ, ᱵᱚᱸᱜᱟᱭᱮᱱᱟᱭ᱾ ᱟᱫᱚ ᱵᱟᱝ, ᱩᱱᱤ ᱮᱴᱟᱜ ᱦᱚᱲ ᱵᱟᱢ ᱢᱮᱱᱫᱟ, ᱟᱢᱟᱜ ᱚᱲᱟᱜ ᱜᱷᱟᱨᱚᱸᱡᱽ ᱯᱚᱨᱤᱵᱟᱨ ᱨᱮ ᱪᱟᱞᱟᱣ ᱮᱱ ᱛᱟᱢᱟ ᱚᱱᱟ ᱫᱚ᱾ ᱟᱫᱚ ᱱᱚᱣᱟ ᱵᱩᱡᱷᱟᱹᱜ, ᱥᱟᱯᱷᱟ ᱥᱟᱹᱯᱷᱤ ᱵᱩᱡᱷᱟᱹᱜ ᱠᱟᱱᱟ ᱟᱢ ᱞᱟᱹᱜᱤᱫ᱾ ᱢᱤᱫᱴᱮᱱ ᱢᱚᱱᱫᱤᱨ ᱮᱢ ᱠᱷᱩᱞᱟᱹᱣ ᱠᱟᱜ ᱠᱷᱟᱡ ᱫᱚ ᱵᱩᱡᱷᱟᱹᱜ ᱢᱮ, ᱮᱴᱤᱮᱢ ᱮᱢ ᱠᱷᱩᱞᱟᱹᱣ ᱠᱟᱫᱟ, ᱚᱸᱰᱮ ᱴᱟᱠᱟᱢ ᱩᱰᱩᱝ ᱫᱟ ᱚᱸᱰᱮ ᱠᱷᱚᱡ᱾ ᱦᱮᱸ? ᱟᱫᱚ ᱛᱤᱦᱤᱧ ᱟᱭᱢᱟ ᱡᱤᱱᱤᱥ ᱛᱮᱵᱚᱱ ᱛᱮᱱ ᱛᱚᱯᱟᱣ ᱠᱟᱱᱟ, ᱦᱩᱫᱤᱥ ᱵᱤᱪᱟᱹᱨ ᱟᱵᱚ ᱛᱤᱦᱤᱧ ᱵᱨᱮᱱ ᱠᱚ ᱣᱟᱥ ᱠᱟᱜ ᱛᱟᱵᱚᱱᱟ, ᱚᱱᱟᱛᱮ ᱛᱤᱦᱤᱧ ᱟᱭᱢᱟ ᱯᱟᱨᱴᱤᱵᱟᱫ, ᱥᱚᱝᱜᱚᱴᱷᱚᱱᱵᱟᱫ ᱵᱚᱱ ᱦᱩᱭᱱᱟ᱾ ᱟᱵᱚᱣᱟᱜ ᱥᱟᱹᱨᱤ, ᱟᱵᱚ ᱢᱤᱫ ᱦᱚᱨ ᱢᱤᱫ ᱰᱟᱦᱟᱨ ᱛᱮ ᱛᱤᱦᱤᱧ ᱟᱵᱚ ᱫᱚᱵᱚᱱ ᱡᱟᱦᱮᱨ ᱵᱚᱸᱜᱟ ᱥᱟᱱᱛᱟᱲ ᱠᱟᱱᱟ, ᱡᱟᱦᱟᱸᱭ ᱜᱮ ᱟᱹᱫᱤᱵᱟᱹᱥᱤ ᱵᱚᱞᱛᱮ ᱜᱮᱞᱮ ᱦᱚᱲ ᱦᱚᱯᱚᱱ ᱢᱮᱱᱛᱮᱜᱮ ᱡᱟᱦᱟᱸ ᱨᱮᱜᱮᱢ ᱪᱟᱞᱟᱜ, ᱱᱩᱠᱩ ᱫᱚᱠᱚ ᱦᱚᱲ ᱠᱟᱱᱟ᱾ ᱦᱚᱲᱟᱜ ᱫᱚ ᱪᱮᱫ ᱦᱮᱱᱟᱜᱼᱟ? ᱡᱟᱦᱮᱨ ᱛᱷᱟᱱ ᱟᱨ ᱢᱟᱹᱡᱷᱤ ᱛᱷᱟᱱ ᱢᱮᱱᱟᱜᱼᱟ᱾ ᱢᱟᱹᱡᱷᱤ ᱛᱷᱟᱱ ᱢᱮᱱᱟᱜᱼᱟ᱾ ᱛᱤᱦᱤᱧ ᱡᱟᱦᱟᱸᱭ ᱤᱥᱟᱹᱭ ᱠᱟᱱ ᱨᱮᱦᱚᱸ ᱵᱟᱭ ᱢᱮᱱᱟ ᱢᱮᱱᱛᱮ ᱛᱤᱦᱤᱧ ᱱᱩᱠᱩ ᱫᱚᱠᱚ ᱤᱥᱟᱹᱭ ᱠᱟᱱᱟ᱾ ᱦᱮᱸ? ᱟᱢ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱜᱮᱢ ᱞᱮᱠᱷᱟᱜᱼᱟ᱾ ᱟᱫᱚ ᱛᱤᱦᱤᱧ ᱱᱚᱣᱟ ᱢᱤᱫᱴᱮᱱ ᱡᱤᱥᱩ ᱢᱟᱞᱟᱢ ᱦᱚᱨᱚᱜ ᱞᱮᱠᱷᱟᱱ ᱫᱚ ᱛᱤᱦᱤᱧ ᱚᱱᱮ ᱤᱭᱟᱹ ᱞᱮᱠᱟ ᱦᱩᱭᱮᱱ ᱛᱟᱢᱟ, ᱪᱮᱫ ᱠᱚ ᱢᱮᱛᱟᱜᱼᱟ, ᱱᱚᱣᱟ ᱫᱚ ᱪᱮᱫ ᱞᱟᱝ ᱢᱮᱱ ᱠᱮᱭᱟ, ᱯᱟᱨᱴᱤᱵᱟᱫ᱾ ᱱᱚᱣᱟ ᱫᱚ ᱵᱤᱡᱮᱯᱤ ᱟᱜ ᱡᱷᱟᱱᱰᱟ ᱠᱟᱱᱟ, ᱱᱚᱣᱟ ᱫᱚ ᱠᱚᱝᱜᱨᱮᱥ ᱟᱜ ᱡᱷᱟᱱᱰᱟ ᱠᱟᱱᱟ, ᱱᱚᱣᱟ ᱫᱚ ᱟᱭᱥᱩᱯᱟᱹᱴᱤ ᱟᱜ ᱡᱷᱟᱱᱰᱟ ᱠᱟᱱᱟ, ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱟᱜ ᱡᱷᱟᱱᱰᱟ ᱠᱟᱱᱟ᱾ ᱛᱤᱦᱤᱧ ᱞᱟᱝ ᱧᱮᱞᱟ ᱱᱚᱜᱼᱚᱭ ᱥᱟᱹᱨᱤ ᱥᱟᱯᱷᱟ ᱠᱟᱛᱷᱟ᱾ ᱟᱫᱚ ᱱᱚᱣᱟ ᱠᱟᱛᱷᱟ ᱚᱠᱚᱭ ᱪᱟᱞᱟᱣᱟ, ᱚᱠᱚᱭ ᱯᱟᱹᱛᱭᱟᱹᱣᱟ, ᱚᱠᱚᱭ ᱠᱷᱚᱸᱫᱽᱨᱚᱝᱟ? ᱛᱤᱦᱤᱧ ᱟᱵᱚ ᱪᱟᱥᱚᱜ ᱞᱟᱹᱜᱤᱫ ᱛᱤᱦᱤᱧ 1 ᱱᱚᱢᱵᱚᱨ ᱨᱮ ᱡᱟᱦᱮᱨ ᱨᱮᱵᱚᱱ ᱯᱩᱡᱟᱹ ᱟᱠᱟᱫᱟ ᱮᱨᱚᱜ ᱧᱩᱛᱩᱢ ᱛᱮ᱾ ᱛᱚᱵᱮ ᱱᱟᱦᱟᱜ ᱮᱨᱚᱜ ᱦᱟᱹᱨᱭᱟᱹᱲ ᱦᱩᱭᱩᱜ ᱠᱟᱱ ᱛᱟᱵᱚᱱᱟ, ᱱᱟᱹᱣᱟᱹᱭ ᱡᱟᱱᱛᱷᱟᱲ ᱦᱩᱭᱩᱜᱼᱟ, ᱥᱚᱵ ᱠᱤᱪᱷᱩ ᱡᱟᱦᱮᱨ ᱨᱮᱜᱮ᱾ ᱟᱨᱦᱚᱸ ᱱᱚᱜᱼᱚᱭ ᱦᱟᱸᱜ ᱞᱟᱝ ᱧᱮᱞ ᱛᱟᱞᱟᱝᱟ, ᱱᱚᱰᱮ ᱜᱮ ᱯᱩᱨᱩᱵ ᱫᱚ ᱦᱳᱲᱳ ᱨᱚᱦᱚᱭ ᱥᱮᱨᱮᱧ ᱢᱮᱱᱟᱜᱼᱟ᱾ ᱢᱮᱱᱫᱟᱭ, ᱮᱛᱚ ᱫᱤᱱ ᱨᱟᱠᱷᱟᱞ ᱞᱟᱝ ᱫᱷᱟᱨᱟ ᱦᱟᱨᱟ ᱜᱷᱟᱨᱟ ᱦᱳ, ᱭᱟ ᱡᱤᱠᱟ ᱫᱤᱱ ᱵᱟᱦᱤᱨ ᱵᱷᱤᱞᱟ ᱱᱚᱱᱣᱟ ᱠᱷᱮᱛ ᱦᱳ, ᱡᱳᱛᱟ ᱦᱳ ᱡᱳᱛᱟ ᱭᱟᱢᱠᱟ ᱡᱳᱛᱟ ᱦᱳ ᱡᱳᱛᱟ᱾ ᱨᱳᱯᱟ ᱦᱳ ᱨᱳᱯᱟ ᱭᱟᱢᱠᱤ ᱫᱮᱵᱤ, ᱵᱟᱸᱥᱢᱚᱛᱤ ᱫᱷᱟᱱᱟ ᱠᱮᱨᱟ, ᱨᱳᱯᱟ ᱦᱳ ᱨᱳᱯᱟ ᱡᱟᱸᱜᱮ ᱡᱷᱟᱹᱨᱤ ᱠᱷᱮᱛ ᱦᱳ᱾ ᱱᱚᱜᱼᱚ ᱱᱚᱣᱟ ᱠᱟᱛᱷᱟ᱾ ᱟᱫᱚ ᱱᱚᱜᱼᱚᱭ ᱦᱩᱲᱩ ᱨᱚᱦᱚᱭ ᱞᱩᱠᱷᱤᱭᱟᱜ ᱟᱨᱟᱫᱷᱟᱱᱟ ᱥᱮ ᱚᱬᱦᱮ ᱥᱟᱨᱦᱟᱣ, ᱱᱚᱣᱟ ᱫᱚ ᱪᱮᱫ ᱯᱨᱟᱠᱨᱤᱛᱤᱠ ᱵᱟᱝ ᱠᱟᱱᱟ? ᱦᱩᱲᱩ ᱨᱚᱦᱚᱭ ᱨᱮ ᱯᱩᱡᱟᱹ ᱢᱮᱱᱟᱜᱼᱟ ᱮᱦᱚᱵ ᱞᱟᱦᱟ ᱨᱮ᱾ ᱟᱫᱚ ᱚᱠᱚᱭ ᱯᱩᱡᱟᱹᱭᱮᱫᱟ ᱚᱱᱟ? ᱥᱮ ᱵᱟᱝ? ᱦᱮᱸ, ᱦᱮᱸ᱾ ᱛᱮᱦᱤᱧ ᱦᱩᱲᱩ ᱨᱚᱦᱚᱭ ᱨᱮ ᱤᱭᱟᱹ ᱦᱮᱱᱟᱜᱼᱟ, ᱛᱮᱦᱤᱧ ᱯᱩᱡᱟᱹ ᱵᱟᱲᱟ ᱠᱟᱛᱮ ᱛᱮᱦᱤᱧ ᱚᱱᱟ ᱯᱮ ᱟᱹᱴᱤ ᱥᱮ ᱢᱚᱬᱮ ᱟᱹᱴᱤ ᱜᱟᱱ ᱟᱹᱜᱩᱭ ᱢᱮ, ᱟᱨ ᱚᱱᱟ ᱦᱟᱸᱜ ᱯᱩᱡᱟᱹ ᱵᱟᱠᱷᱮᱲᱟ, ᱛᱮᱦᱤᱧ ᱱᱚᱜᱼᱚᱭ ᱞᱮ ᱨᱚᱦᱚᱭ ᱫᱚᱲᱚᱢᱮᱫ ᱢᱮᱭᱟ, ᱦᱟᱥᱟ ᱞᱮ ᱡᱤᱢᱟᱹᱭᱮᱫ ᱢᱮᱭᱟ᱾ ᱦᱮᱸ᱾ ᱟᱨ ᱚᱸᱰᱮ ᱫᱚ ᱦᱟᱸᱜ ᱥᱤᱢ ᱥᱩᱠᱨᱤ ᱫᱚ ᱵᱟᱠᱚ ᱵᱚᱸᱜᱟᱜᱼᱟ᱾ ᱵᱟᱝ᱾ ᱛᱮᱦᱤᱧ ᱟᱯᱱᱟᱨ ᱴᱷᱮᱱ ᱫᱚ ᱱᱚᱣᱟ ᱯᱩᱡᱟᱹ ᱢᱮᱱᱟᱜᱼᱟ, ᱦᱩᱲᱩ ᱨᱚᱦᱚᱭ ᱯᱩᱡᱟᱹ᱾ ᱴᱷᱤᱠ ᱜᱮᱭᱟ? ᱚᱸᱰᱮ ᱫᱚ ᱦᱟᱸᱜ ᱪᱮᱫ ᱠᱚ ᱯᱩᱡᱟᱹᱜ ᱠᱟᱱᱟ ᱢᱟᱦᱟᱥᱚᱭ, ᱚᱱᱟ ᱦᱩᱲᱩ ᱨᱚᱦᱚᱭ ᱯᱩᱡᱟᱹ ᱫᱚ ᱚᱸᱰᱮ ᱫᱚ? ᱦᱩᱲᱩ ᱨᱚᱦᱚᱭ ᱯᱩᱡᱟᱹ ᱫᱚ ᱡᱟᱦᱟᱸ ᱵᱟᱵᱟᱭ ᱯᱩᱡᱟᱹᱭᱟ, ᱱᱚᱜᱼᱚᱭ ᱦᱟᱸᱜ ᱤᱭᱟᱹ ᱠᱚᱜᱮ, ᱡᱟᱦᱟᱸ ᱫᱚ ᱥᱟᱠᱚᱢ ᱯᱤᱴᱷᱟᱹ ᱮᱢᱟᱱ ᱠᱚᱜᱮ ᱦᱟᱸᱜ ᱯᱩᱡᱟᱹᱜ ᱠᱟᱱᱟ ᱱᱚᱸᱰᱮ ᱫᱚ᱾ ᱟᱨ ᱱᱚᱜᱼᱚᱭ ᱪᱮᱫ ᱠᱚ ᱢᱮᱛᱟᱜ ᱠᱟᱱᱟ, ᱥᱤᱸᱫᱩᱨ ᱟᱭᱱᱚᱢ ᱠᱟᱡᱟᱨ ᱠᱚ ᱞᱟᱜᱟᱜ ᱠᱟᱱᱟ, ᱡᱟᱦᱟᱸ ᱪᱮᱫ ᱞᱮᱠᱟ ᱦᱟᱱᱮ ᱠᱟᱨᱟᱢ ᱜᱚᱸᱥᱟᱭ ᱦᱟᱸᱜ ᱱᱮᱣᱛᱟ ᱟᱹᱜᱩ ᱨᱮ ᱦᱩᱭᱩᱜ ᱠᱟᱱᱟ, ᱚᱱᱮ ᱚᱱᱠᱟ ᱜᱮ ᱱᱚᱸᱰᱮ ᱦᱚᱸ᱾ ᱥᱩᱱᱩᱢ ᱥᱤᱸᱫᱩᱨ ᱟᱭᱱᱚᱢ ᱠᱟᱡᱟᱨ ᱱᱚᱣᱟ ᱠᱚ ᱵᱟᱝ? ᱦᱮᱸ, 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 ᱦᱮᱸ᱾ ᱟᱫᱚ ᱡᱚᱛᱚ ᱦᱚᱲ ᱱᱚᱜᱼᱚ ᱱᱚᱝᱠᱟ ᱵᱚᱱ ᱯᱩᱡᱟᱹᱭᱟ, ᱢᱮᱱᱠᱷᱟᱱ ᱪᱟᱞᱟᱜ ᱟᱞᱮ ᱛᱮᱦᱮᱧ ᱫᱚ ᱟᱞᱮ ᱫᱚ ᱦᱩᱲᱩ ᱨᱚᱦᱚᱭ ᱞᱮ ᱮᱦᱚᱵᱚᱜ ᱞᱟᱹᱜᱤᱫ᱾ ᱵᱟᱥ ᱦᱩᱭᱱᱟ, ᱰᱟᱝᱨᱟ ᱥᱩᱱᱩᱢ ᱠᱚ ᱚᱡᱚᱜ ᱵᱟᱲᱟ ᱫᱮ ᱮᱦᱚᱵ ᱦᱤᱞᱳᱜ ᱟᱹᱭᱩᱵ ᱫᱚ, ᱟᱨ ᱪᱟᱵᱟ ᱦᱤᱞᱳᱜ ᱚᱡᱚᱜ ᱫᱮ ᱥᱩᱱᱩᱢ ᱫᱮᱨᱮᱧ ᱠᱚᱨᱮ, ᱦᱮᱸ, ᱟᱫᱚ ᱰᱟᱝᱨᱟ ᱦᱚᱸ ᱵᱩᱡᱷᱟᱹᱣ ᱠᱮᱫᱟ, ᱪᱟᱵᱟ ᱠᱮᱫᱟᱞᱮ᱾ ᱪᱟᱵᱟ ᱠᱮᱫᱟᱞᱮ᱾ ᱞᱮ ᱮᱦᱚᱵ ᱱᱟ, ᱵᱟᱝ ᱥᱮ? ᱦᱮᱸ᱾ ᱟᱫᱚ ᱵᱟᱝᱠᱷᱟᱱ ᱫᱚ ᱚᱸᱰᱮ ᱫᱚ ᱱᱤᱭᱚᱢ ᱞᱮᱠᱟᱛᱮ ᱛᱤᱧ ᱟᱞᱟᱝᱟᱜ ᱵᱤᱪᱟᱹᱨ ᱞᱮᱠᱟᱛᱮ ᱞᱩᱠᱷᱤ ᱪᱮᱫ ᱮ ᱡᱚᱢᱟ? ᱱᱚᱣᱟ ᱵᱤᱪᱟᱹᱨ ᱞᱮᱠᱟᱛᱮ ᱛᱤᱦᱤᱧ ᱥᱚᱜ ᱥᱮᱴᱮᱡ ᱠᱟᱛᱮ, ᱠᱷᱚᱸᱫᱽᱨᱚᱝ ᱠᱟᱛᱮ ᱞᱟᱝ ᱩᱰᱩᱝ ᱫᱟ᱾ ᱛᱤᱦᱤᱧ ᱟᱱᱟᱡ ᱫᱟᱱᱟ ᱠᱷᱚᱱ ᱜᱮ, ᱢᱚᱭᱫᱟ ᱠᱷᱚᱱ ᱜᱮ ᱛᱤᱦᱤᱧ ᱵᱮᱱᱟᱣ ᱠᱟᱱᱟ ᱤᱭᱟᱹ, ᱪᱮᱫ ᱠᱚ ᱢᱮᱛᱟᱜ ᱠᱟᱱᱟ, ᱱᱚᱣᱟ ᱮᱱᱛᱮᱫ ᱤᱭᱟᱹ ᱞᱟᱹᱰᱩ ᱥᱮ ᱡᱤᱞᱟᱹᱯᱤ ᱮᱢᱟᱱ ᱛᱮᱢᱟᱱ᱾ ᱦᱮᱸ, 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 ᱞᱟᱹᱰᱩ ᱢᱤᱴᱷᱟᱹᱭ᱾ ᱯᱷᱚᱞ ᱢᱩᱞ᱾ ᱛᱤᱦᱤᱧ ᱱᱚᱰᱮ ᱫᱚ ᱦᱟᱸᱜ ᱟᱞᱟᱝᱟᱜ ᱵᱤᱪᱟᱹᱨ ᱞᱮᱠᱟᱛᱮ ᱛᱚᱣᱟ ᱟᱨ ᱫᱟᱦᱤ ᱜᱮ᱾ ᱦᱮᱸ, ᱛᱚᱣᱟ ᱟᱨ ᱫᱟᱦᱮ ᱜᱮ ᱩᱱᱤ ᱫᱚᱭ ᱡᱟᱹᱨᱩᱲᱟ᱾ ᱟᱨ ᱚᱸᱰᱮ ᱫᱚ ᱯᱩᱡᱟᱹ ᱥᱟᱢᱟᱱ ᱞᱮᱠᱟ᱾ ᱟᱨ ᱧᱮᱞ ᱛᱟᱞᱟᱝ ᱢᱮ, ᱡᱤᱣᱟᱢᱨᱤᱛ ᱨᱮ ᱡᱟᱦᱟᱸ ᱦᱩᱲᱩ ᱠᱚ ᱵᱮᱱᱟᱣᱮᱫ ᱠᱟᱱ ᱡᱤᱣᱟᱢᱨᱤᱛ ᱨᱮ, ᱱᱚᱣᱟ ᱨᱮ ᱜᱩᱲ, ᱫᱟᱦᱮ ᱞᱟᱜᱟᱜ ᱠᱟᱱᱟ, ᱱᱚᱜᱼᱚ ᱱᱚᱝᱠᱟ ᱛᱷᱚᱲᱟ ᱜᱚᱛᱚᱢ ᱠᱚ ᱞᱟᱜᱟᱜ ᱠᱟᱱᱟ, ᱱᱚᱣᱟ ᱨᱮ ᱛᱤᱧ ᱯᱳᱥᱴᱤᱠ ᱛᱚᱛᱛᱚ ᱟᱦᱟᱨᱮ ᱧᱟᱢ ᱮᱫᱟ ᱦᱩᱲᱩ ᱨᱮ᱾ ᱦᱮᱸ᱾ ᱟᱫᱚ ᱱᱚᱜᱼᱚᱭ ᱦᱟᱸᱜ, ᱱᱚᱜᱼᱚᱭ ᱟᱡ ᱴᱷᱮᱱ ᱠᱷᱚᱱᱟᱜ ᱫᱚ ᱵᱟᱝ, ᱱᱚᱣᱟ ᱫᱚ ᱜᱟᱹᱭ ᱴᱷᱮᱡ ᱠᱷᱚᱡ ᱯᱚᱭᱫᱟ ᱟᱠᱟᱱᱟ ᱛᱚᱣᱟ ᱟᱨ ᱫᱟᱦᱮ ᱫᱚ᱾ ᱚᱱᱟᱛᱮ ᱛᱤᱦᱤᱧ ᱦᱩᱲᱩ ᱞᱟᱹᱜᱤᱫ ᱦᱩᱭᱱᱟ ᱩᱱᱤ ᱡᱚᱢᱟᱜ᱾ ᱟᱨ ᱡᱩᱫᱤ ᱦᱟᱸᱜ ᱱᱚᱰᱮ ᱞᱟᱹᱰᱩ ᱢᱤᱴᱷᱟᱹᱭ ᱵᱮᱱᱟᱣ ᱠᱷᱟᱱ, ᱱᱚᱣᱟ ᱢᱟ ᱟᱱᱟᱡᱽ ᱨᱮᱭᱟᱜ ᱦᱚᱞᱚᱝ ᱠᱟᱛᱮ ᱜᱮᱛᱚ ᱵᱮᱱᱟᱣ ᱠᱟᱱᱟ᱾ ᱟᱡ ᱠᱷᱚᱡ ᱜᱮ ᱦᱩᱭ ᱠᱟᱱᱟ᱾ ᱦᱮᱸ, ᱚᱱᱟ ᱠᱷᱚᱡ ᱜᱮ ᱵᱮᱱᱟᱣ ᱠᱟᱱᱟ᱾ ᱦᱮᱸ, ᱦᱮᱸ᱾ ᱟᱫᱚ ᱱᱚᱰᱮ ᱦᱟᱸᱜ ᱱᱚᱣᱟ ᱜᱮᱞᱟᱝ ᱥᱚᱜ ᱥᱟᱰᱮ ᱠᱟᱛᱮ ᱞᱟᱝ ᱩᱰᱩᱝ ᱠᱟᱫᱟ᱾ ᱟᱫᱚ ᱱᱚᱣᱟ ᱞᱟᱹᱜᱤᱫ ᱛᱮᱫᱚ ᱛᱚᱣᱟ ᱫᱟᱦᱮ ᱜᱮ ᱞᱟᱜᱟᱜᱼᱟ᱾ ᱦᱮᱸ, ᱥᱮ ᱱᱚᱰᱮ ᱯᱮᱲᱟ ᱜᱮ ᱞᱟᱜᱟᱜᱼᱟ᱾ ᱱᱚᱣᱟ ᱦᱚᱸᱛᱚ ᱯᱮᱲᱟ ᱦᱚᱸᱛᱚ ᱤᱭᱟᱹ ᱨᱮᱱᱟᱜ, ᱛᱚᱣᱟ ᱨᱮᱱᱟᱜ ᱦᱩᱭᱩᱜ ᱠᱟᱱᱟ᱾ ᱦᱮᱸ, ᱦᱮᱸ, ᱛᱚᱣᱟ ᱨᱮᱭᱟᱜ ᱠᱟᱱᱟ᱾ ᱦᱳᱭ, ᱦᱳᱭ, ᱱᱚᱜᱼᱚ ᱱᱚᱣᱟ ᱠᱚ ᱡᱤᱱᱤᱥ ᱜᱮ ᱯᱩᱡᱟᱹ ᱨᱮᱱᱟᱜ ᱩᱪᱤᱛ ᱫᱚ ᱠᱟᱱᱟ᱾ ᱡᱮᱭᱥᱮ ᱠᱟᱨᱟᱢ ᱜᱚᱸᱥᱟᱭ ᱟᱹᱜᱩᱭᱮᱫᱮ ᱠᱟᱱᱟ, ᱛᱤᱦᱤᱧ ᱠᱟᱨᱟᱢ ᱜᱚᱸᱥᱟᱭ ᱯᱩᱡᱟᱹ ᱫᱚ ᱪᱮᱫ ᱠᱟᱱᱟ? ᱞᱚᱠᱠᱷᱤ ᱯᱩᱡᱟᱹ ᱠᱟᱱᱟ ᱟᱥᱚᱞ ᱨᱮᱫᱚ᱾ ᱞᱚᱠᱠᱷᱤ ᱯᱩᱡᱟᱹ᱾ ᱟᱨᱢᱩ ᱫᱷᱟᱨᱢᱩ ᱛᱟᱠᱚ ᱫᱚᱠᱚ ᱨᱮᱸᱜᱮᱡ ᱞᱮᱱᱟ, ᱩᱱᱠᱩ ᱚᱸᱰᱮ ᱥᱟᱨᱟᱣ ᱞᱮᱫᱮᱭᱟ᱾